ᱪᱟᱸᱫᱚ ᱵᱟᱨᱟᱵᱟᱨᱤ ᱜᱚ ᱵᱟᱵᱟ ᱟᱨ ᱵᱷᱩᱨᱠᱟᱹ ᱤᱯᱤᱞ ᱞᱮᱠᱟᱱ ᱵᱚᱭᱦᱟ ᱢᱤᱥᱤ ᱠᱚ ᱥᱟᱱᱟᱢ ᱠᱚ ᱡᱚᱦᱟᱨ᱾ ᱨᱚᱵᱤᱞᱟᱞ ᱦᱟᱸᱥᱫᱟ ᱭᱩᱴᱩᱵᱽ ᱪᱮᱱᱮᱞ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ᱾ ᱜᱷᱟᱱᱮ ᱜᱷᱟᱱᱮ ᱦᱮᱣᱟᱭ ᱛᱮ ᱦᱚᱦᱟᱜ ᱦᱚᱲ ᱦᱚᱸᱭ ᱟᱹᱠᱤᱞᱚᱜ, ᱵᱟᱨᱟᱦᱤ ᱜᱷᱟᱥᱟᱣ ᱜᱷᱟᱥᱟᱣ ᱛᱮ ᱫᱷᱤᱨᱤ ᱠᱷᱟᱡᱽ ᱦᱚᱸ ᱧᱮᱞᱚᱜ᱾ ᱜᱷᱟᱱᱮ ᱜᱷᱟᱱᱮ ᱦᱮᱣᱟᱭ ᱛᱮ ᱦᱚᱦᱟᱜ ᱦᱚᱲ ᱦᱚᱸᱭ ᱟᱹᱠᱤᱞᱚᱜ, ᱵᱟᱨᱟᱦᱤ ᱜᱷᱟᱥᱟᱣ ᱜᱷᱟᱥᱟᱣ ᱛᱮ ᱫᱷᱤᱨᱤ ᱠᱷᱟᱡᱽ ᱦᱚᱸ ᱧᱮᱞᱚᱜ᱾ ᱚᱨᱛᱷᱟᱛ ᱜᱷᱟᱱᱮ ᱜᱷᱟᱱᱮ ᱡᱩᱫᱤ ᱵᱚᱱ ᱦᱮᱣᱟ ᱞᱮᱠᱷᱟᱱ, ᱠᱟᱹᱢᱤ ᱞᱮᱠᱷᱟᱱ, ᱡᱟᱦᱟᱸ ᱛᱤᱱᱟᱹᱜ ᱢᱩᱥᱠᱤᱞ ᱠᱟᱹᱢᱤ ᱜᱮ ᱛᱟᱦᱮᱱᱟ, ᱚᱱᱟ ᱦᱚᱸ ᱟᱞᱜᱟᱜ ᱜᱮᱭᱟ᱾ ᱡᱟᱦᱟᱸ ᱞᱮᱠᱟ ᱫᱷᱤᱨᱤ ᱨᱮ ᱵᱟᱨ ᱵᱟᱨ ᱵᱟᱨᱟᱦᱤ ᱜᱷᱟᱥᱟᱣ ᱞᱮᱠᱷᱟᱱ ᱚᱱᱟᱨᱮ ᱜᱷᱟᱡᱽ ᱦᱚᱸ ᱧᱮᱞᱚᱜ ᱜᱮᱭᱟ, ᱢᱮᱱᱫᱚ ᱫᱟᱜᱽ ᱦᱚᱸ ᱧᱮᱞᱚᱜ ᱜᱮᱭᱟ᱾ ᱟᱥᱟᱭᱮᱫ ᱟᱹᱧ ᱵᱚᱭᱦᱟ ᱠᱚ, ᱟᱯᱮ ᱥᱟᱱᱟᱢ ᱠᱚ ᱱᱟᱯᱟᱭ ᱜᱮ ᱢᱮᱱᱟᱜ ᱯᱮᱭᱟ ᱟᱨ ᱱᱟᱯᱟᱭ ᱯᱮ ᱛᱟᱦᱮᱱ ᱢᱟ᱾ ᱛᱮᱦᱮᱧᱟᱜ ᱵᱷᱤᱰᱤᱭᱳ ᱨᱮᱫᱚ ᱱᱚᱣᱟ ᱵᱚᱱ ᱵᱟᱰᱟᱭᱟ, ᱢᱤᱫᱴᱮᱱ ᱢᱳᱴᱤᱵᱷᱮᱥᱚᱱᱟᱞ, ᱚᱨᱛᱷᱟᱛ ᱱᱚᱝᱠᱟᱱ ᱢᱤᱫ ᱫᱟᱲᱮ ᱵᱚᱱ ᱧᱟᱢᱟ᱾ ᱱᱚᱣᱟ ᱵᱷᱤᱰᱤᱭᱳ ᱟᱸᱡᱚᱢ ᱛᱟᱭᱚᱢ ᱯᱟᱥᱮᱡ ᱪᱚ ᱟᱯᱮᱭᱟᱜ ᱢᱚᱱᱮ ᱨᱮ ᱱᱚᱝᱠᱟᱱ ᱡᱟᱡᱽᱵᱟ ᱩᱰᱩᱠᱚᱜᱼᱟ, ᱡᱟᱦᱟᱸᱛᱮ ᱟᱯᱮ ᱟᱯᱮᱭᱟᱜ ᱠᱟᱹᱢᱤ ᱨᱮ ᱦᱟᱢᱮᱥᱟ ᱞᱟᱜᱟᱣ ᱯᱮ ᱛᱟᱦᱮᱱᱟ᱾ ᱡᱚᱛᱚ ᱠᱷᱚᱱ ᱢᱟᱲᱟᱝ ᱨᱮᱫᱚ ᱱᱚᱣᱟ ᱥᱚᱝᱥᱟᱨ ᱨᱮ ᱟᱯᱱᱟ ᱭᱚᱥ, ᱥᱚᱝᱥᱟ, ᱥᱚᱢᱢᱟᱱ ᱟᱨ ᱢᱚᱡᱽ ᱯᱨᱚᱛᱤᱥᱴᱷᱟ ᱧᱟᱢ ᱞᱟᱹᱜᱤᱫ, ᱚᱨᱛᱷᱟᱛ ᱵᱟᱥᱛᱚᱵᱤᱠ 21ᱵᱤ ᱥᱚᱛᱟᱵᱫᱤ ᱨᱮ ᱡᱚᱛᱚ ᱠᱷᱚᱱ ᱢᱟᱨᱟᱝ ᱞᱟᱹᱴᱩ ᱫᱷᱚᱱ ᱫᱚ ᱠᱟᱱᱟ ᱵᱤᱫᱽᱭᱟ ᱫᱷᱚᱱ᱾ ᱥᱚᱝᱥᱠᱨᱤᱛ ᱨᱮᱠᱚ ᱢᱮᱱ ᱠᱟᱫᱟ, "ᱱᱚ ᱪᱳᱨᱦᱟᱨᱭᱚᱢ, ᱱᱚ ᱪᱚ ᱨᱟᱡᱽᱦᱟᱨᱭᱚᱢ, ᱱᱚ ᱵᱷᱨᱟᱛᱨᱤᱵᱷᱟᱡᱽᱭᱚᱢ, ᱱᱚ ᱪᱚ भारकारी। व्यये कृते वर्धतेव नित्यं विद्याधनं सर्वधनं प्रधानम्।" ᱚᱨᱛᱷᱟᱛ ᱱᱚᱣᱟ ᱵᱤᱫᱽᱭᱟ ᱨᱩᱯᱤ ᱫᱷᱚᱱ ᱫᱚ ᱟᱹᱰᱤ ᱜᱮ ᱥᱟᱱᱟᱢ ᱫᱷᱚᱱ ᱠᱷᱚᱱᱟᱜ ᱢᱟᱨᱟᱝᱟ᱾ ᱡᱟᱦᱟᱸ ᱞᱮᱠᱟ ᱵᱟᱝ ᱫᱚ ᱠᱩᱢᱵᱽᱲᱩ ᱠᱚ ᱟᱹᱠᱤᱨ ᱫᱟᱲᱮᱭᱟᱛᱟᱢ, ᱟᱨ ᱵᱟᱝ ᱫᱚ ᱡᱟᱦᱟᱸᱭ ᱠᱚ ᱮᱲᱮ ᱫᱟᱲᱮᱭᱟᱢ, ᱞᱟᱹᱴᱩ ᱦᱚᱲ, ᱨᱟᱡᱟ ᱟᱫᱤ ᱠᱚ ᱠᱷᱚᱭ ᱫᱟᱲᱮᱭᱟᱢ, ᱵᱟᱝ ᱫᱚ ᱵᱚᱭᱦᱟ ᱠᱚ ᱦᱟᱹᱴᱤᱧ ᱫᱟᱲᱮᱭᱟᱛᱟᱢ, ᱟᱨ ᱵᱟᱝ ᱫᱚ ᱟᱨᱡᱟᱣ ᱠᱟᱜ ᱠᱷᱟᱱ, ᱚᱨᱡᱚᱱ ᱠᱟᱜ ᱠᱷᱟᱱ ᱦᱟᱢᱟᱞ ᱟᱹᱭᱠᱟᱹᱜᱼᱟ᱾ ᱡᱟᱦᱟᱸ ᱛᱤᱱᱟᱹᱜ ᱮᱢ ᱦᱟᱹᱴᱤᱧᱟ, ᱩᱱᱟᱹᱜ ᱜᱮ ᱰᱷᱮᱨᱚᱜᱼᱟ᱾ ᱚᱱᱟ ᱛᱮᱠᱚ ᱢᱮᱱ ᱟᱠᱟᱫᱟ, ᱵᱤᱫᱽᱭᱟ ᱫᱷᱚᱱ ᱫᱚ ᱡᱚᱛᱚ ᱠᱷᱚᱱ ᱞᱟᱹᱴᱩ ᱫᱷᱚᱱ ᱠᱟᱱᱟ᱾ ᱟᱨ ᱵᱚᱭᱦᱟ ᱢᱤᱥᱤ ᱠᱚ, ᱟᱯᱮ ᱱᱚᱣᱟ ᱥᱚᱝᱥᱟᱨ ᱨᱮ, ᱚᱨᱛᱷᱟᱛ ᱢᱟᱱᱚᱵ ᱡᱤᱵᱚᱱ ᱵᱚᱱ ᱧᱟᱢ ᱟᱠᱟᱫᱟ, ᱦᱚᱲ ᱡᱤᱣᱤ ᱵᱚᱱ ᱧᱟᱢ ᱟᱠᱟᱫᱟ, ᱟᱨ ᱦᱚᱲ ᱡᱤᱣᱤ ᱨᱮ ᱡᱚᱛᱚ ᱠᱷᱚᱱ ᱞᱟᱹᱴᱩ ᱫᱷᱚᱱ, ᱱᱚᱣᱟ ᱵᱤᱫᱽᱭᱟ ᱫᱷᱚᱱ ᱚᱨᱡᱚᱱ ᱞᱟᱹᱜᱤᱫ ᱫᱚ ᱫᱤᱱ ᱨᱟᱛ ᱥᱤᱧ ᱧᱤᱫᱟᱹ ᱵᱚᱱ ᱯᱚᱨᱤᱥᱨᱚᱢ ᱢᱟ᱾ ᱪᱮᱫᱟᱜ ᱥᱮ ᱜᱚ ᱵᱟᱵᱟ ᱟᱹᱰᱤ ᱠᱚᱥᱴᱚ ᱠᱟᱛᱮ ᱟᱵᱚ ᱠᱚ ᱦᱟᱨᱟ ᱵᱩᱨᱩ ᱵᱚᱱᱟ, ᱟᱨ ᱵᱷᱟᱨᱚᱛ ᱞᱮᱠᱟᱱ ᱫᱤᱥᱚᱢ ᱨᱮ ᱡᱚᱱᱢᱚ ᱦᱟᱛᱟᱣ ᱫᱚ ᱟᱹᱰᱤ ᱯᱩᱱᱭᱚ ᱠᱟᱹᱢᱤ ᱨᱮᱱᱟᱜ ᱯᱷᱚᱞ ᱠᱟᱱᱟ᱾ ᱚᱱᱠᱟ ᱞᱮᱠᱟᱛᱮ ᱦᱚᱲ ᱡᱤᱣᱤ ᱦᱚᱸ ᱟᱹᱰᱤ ᱯᱩᱱᱭᱚ ᱠᱟᱨᱢᱚ ᱠᱟᱛᱮ ᱜᱮᱵᱚᱱ ᱧᱟᱢᱟ᱾ ᱟᱨ ᱱᱚᱣᱟ ᱦᱚᱲ ᱡᱤᱣᱤ ᱨᱮ ᱡᱩᱫᱤ ᱟᱵᱚ ᱟᱵᱚᱣᱟᱜ ᱡᱤᱵᱚᱱ ᱥᱚᱯᱷᱚᱞ ᱵᱟᱝᱵᱚᱱ ᱵᱮᱱᱟᱣ ᱫᱟᱲᱮᱭᱟᱜᱼᱟ, ᱮᱱᱠᱷᱟᱱ ᱦᱚᱲ ᱡᱤᱣᱤ ᱫᱚ ᱵᱮᱠᱟᱨ ᱜᱮᱭᱟ᱾ ᱥᱚᱝᱥᱠᱨᱤᱛ ᱨᱮ ᱢᱤᱫᱴᱟᱝ ᱥᱞᱳᱠᱤᱧ ᱫᱤᱥᱟᱹ ᱠᱮᱜᱼᱟ, "ᱥᱟᱦᱤᱛᱭᱚ ᱥᱚᱝᱜᱤᱛ ᱠᱟᱞᱟ ᱵᱤᱦᱤᱱᱟଃ ᱥᱟᱠᱪᱷᱟᱛ ᱯᱚᱥᱩ ᱯᱩᱪᱷ ᱵᱤᱥᱟᱬᱦᱤᱱᱟଃ ᱛᱨᱤᱬᱟᱝ ᱱᱟ ᱠᱷᱟᱫᱟᱱᱱᱟᱯᱤ ᱡᱤᱵᱚᱢᱟᱱᱟଃ ᱛᱟᱫᱵᱷᱟᱜᱽᱫᱷᱮᱭᱚᱢ ᱯᱚᱨᱢᱚᱢ ᱯᱚᱥᱩᱱᱟᱢ᱾" ᱚᱨᱛᱷᱟᱛ ᱥᱟᱦᱤᱛᱭᱚ, ᱥᱮᱨᱮᱧ ᱟᱨ ᱡᱟᱦᱟᱸᱭ ᱪᱮᱫ ᱠᱟᱹᱢᱤ ᱦᱚᱸ ᱵᱟᱭ ᱵᱟᱰᱟᱭᱟ, ᱩᱱᱤ ᱫᱚ ᱥᱟᱠᱪᱷᱟᱛ ᱯᱚᱥᱩ ᱠᱟᱱ ᱜᱮᱭᱟᱭ, ᱚᱨᱛᱷᱟᱛ ᱡᱟᱱᱣᱟᱨ ᱠᱟᱱ ᱜᱮᱭᱟᱭ᱾ ᱵᱷᱟᱞᱮ ᱦᱤ ᱫᱮᱨᱮᱧ ᱟᱨ ᱪᱟᱲᱠᱤᱞ ᱵᱟᱹᱱᱩᱜ ᱛᱟᱭᱟ, ᱢᱮᱱᱠᱷᱟᱱ ᱩᱱᱤ ᱫᱚ ᱥᱟᱠᱪᱷᱟᱛ ᱯᱚᱥᱩ ᱠᱟᱱ ᱜᱮᱭᱟᱭ᱾ ᱵᱷᱟᱞᱮ ᱦᱤ ᱜᱷᱟᱥ ᱵᱟᱭ ᱡᱚᱢᱮᱜᱼᱟ, ᱢᱮᱱᱠᱷᱟᱱ ᱱᱚᱣᱟ ᱢᱟᱛᱚ ᱥᱳᱵᱷᱟᱜᱽᱭᱚ ᱨᱮᱱᱟᱜ ᱠᱟᱛᱷᱟ ᱠᱟᱱᱟ᱾ ᱠᱤᱪᱷᱩ ᱜᱟᱱ ᱜᱟᱹᱭ ᱰᱟᱝᱨᱟ ᱞᱟᱹᱜᱤᱫ ᱦᱚᱸ, ᱢᱤᱦᱩ ᱢᱮᱨᱚᱢ ᱞᱟᱹᱜᱤᱫ ᱦᱚᱸ ᱜᱷᱟᱥ ᱫᱚ ᱵᱟᱧᱪᱟᱜ ᱠᱟᱱᱟ᱾ ᱚᱨᱛᱷᱟᱛ ᱱᱚᱣᱟ ᱢᱟᱱᱚᱵ ᱡᱤᱵᱚᱱ ᱥᱚᱯᱷᱚᱞ ᱞᱟᱹᱜᱤᱫ ᱫᱚ ᱟᱵᱚ ᱟᱵᱚᱣᱟᱜ ᱞᱚᱠᱥᱭᱚ ᱵᱚᱱ ᱵᱮᱱᱟᱣ ᱢᱟ, ᱟᱨ ᱞᱚᱠᱥᱭᱚ ᱵᱮᱱᱟᱣ ᱛᱟᱭᱚᱢ ᱚᱱᱟ ᱛᱟᱭᱚᱢ ᱨᱮ ᱪᱟᱞᱟᱣ ᱞᱮᱠᱷᱟᱱ ᱟᱹᱰᱤ ᱢᱚᱡᱽ ᱡᱟᱭᱜᱟ ᱟᱨ ᱱᱚᱝᱠᱟᱱᱟᱜ ᱚᱱᱠᱟ ᱥᱛᱷᱟᱱ ᱦᱚᱸ ᱵᱟᱝ ᱛᱟᱦᱮᱱᱟ ᱡᱟᱦᱟᱸ ᱫᱚ ᱟᱢ ᱵᱟᱢ ᱡᱚᱴᱮᱫ ᱛᱤᱭᱳᱜᱟ᱾ ᱚᱨᱛᱷᱟᱛ ᱠᱚᱭ ᱟᱭᱥᱟ ᱢᱚᱧᱡᱤᱞ ᱦᱚᱸ ᱥᱟᱨᱮᱡ ᱵᱟᱝ ᱛᱟᱦᱮᱱᱟ ᱡᱟᱦᱟᱸ ᱫᱚ ᱟᱵᱚ ᱵᱟᱵᱚᱱ ᱧᱟᱢᱟ᱾ ᱵᱷᱟᱨᱚᱛ ᱨᱮᱱᱟᱜ ᱥᱚᱨᱵᱳᱪᱪᱚ ᱯᱚᱫ ᱨᱟᱥᱴᱨᱚᱯᱚᱛᱤ ᱯᱚᱫ ᱨᱮᱭ ᱫᱩᱲᱩᱵ ᱟᱠᱟᱱ ᱫᱨᱚᱯᱚᱫᱤ ᱢᱩᱨᱢᱩ ᱦᱚᱸ ᱟᱵᱚ ᱞᱟᱹᱜᱤᱫ ᱢᱤᱫᱴᱮᱱ ᱯᱨᱮᱨᱚᱱᱟ ᱨᱮᱱ ᱥᱨᱳᱛ ᱠᱟᱱᱟᱭ᱾ ᱧᱮᱞᱮ ᱯᱮ, ᱚᱠᱟ ᱠᱷᱚᱱ ᱚᱠᱟᱨᱮ ᱪᱟᱞᱟᱣ ᱮᱱᱟ᱾ ᱚᱨᱛᱷᱟᱛ ᱱᱚᱣᱟ ᱨᱮᱱᱟᱜ ᱛᱟᱛᱯᱚᱨᱡᱚ ᱫᱚ ᱱᱚᱣᱟ ᱠᱟᱱ ᱜᱮᱭᱟ ᱡᱮ ᱢᱮᱱᱛᱮ ᱯᱚᱨᱤᱥᱨᱚᱢ ᱞᱮᱠᱷᱟᱱ ᱦᱚᱲ ᱦᱚᱸ ᱟᱹᱰᱤ ᱢᱚᱡᱽ ᱢᱚᱡᱽ ᱡᱟᱭᱜᱟ ᱵᱚᱱ ᱛᱤᱭᱟᱹᱜᱟ ᱟᱨ ᱟᱹᱰᱤ ᱢᱚᱡᱽ ᱡᱟᱭᱜᱟ ᱵᱚᱱ ᱛᱤᱭᱟᱹᱜᱟ, ᱢᱚᱡᱽ ᱢᱚᱧᱡᱤᱞ ᱵᱚᱱ ᱧᱟᱢᱟ᱾ ᱚᱱᱠᱟ ᱟᱹᱰᱤᱜᱟᱱ ᱵᱚᱭᱦᱟ ᱢᱤᱥᱤ ᱠᱚᱦᱚᱸ ᱢᱮᱱᱟᱜ ᱠᱚᱣᱟ, ᱯᱟᱥᱮᱡ ᱪᱚ ᱡᱟᱦᱟᱸᱭ ᱫᱚᱠᱚ ᱢᱚᱱᱮᱭᱮᱜᱼᱟ, "ᱤᱧ ᱫᱚ ᱪᱮᱠᱟ ᱠᱟᱛᱮ ᱥᱤᱠᱪᱷᱟᱧ ᱚᱨᱡᱚᱱᱟ?" ᱚᱨᱛᱷᱟᱛ ᱟᱹᱰᱤ ᱟᱭᱢᱟ ᱜᱟᱱ ᱥᱚᱢᱚᱥᱥᱟ ᱤᱧ ᱴᱷᱮᱱ ᱢᱟ ᱢᱮᱱᱟᱜᱼᱟ, ᱟᱹᱰᱤ ᱟᱭᱢᱟ ᱠᱚᱥᱴᱚ ᱢᱮᱱᱟᱜᱼᱟ᱾ ᱢᱮᱱᱠᱷᱟᱱ ᱵᱟᱰᱟᱭ ᱨᱮᱱᱟᱜ ᱠᱟᱛᱷᱟ ᱠᱟᱱᱟ, ᱚᱱᱠᱟ ᱚᱠᱚᱭ ᱢᱮᱱᱟᱜ ᱠᱚᱣᱟ ᱡᱟᱦᱟᱸᱭ ᱢᱟᱦᱟᱯᱩᱨᱩᱥ ᱠᱚ ᱵᱮᱱᱟᱣ ᱟᱠᱟᱱᱟ, ᱢᱮᱱᱠᱷᱟᱱ ᱟᱠᱚᱣᱟᱜ ᱵᱟᱥᱛᱚᱵᱤᱠ ᱠᱟᱹᱴᱤᱡ ᱡᱤᱵᱚᱱ ᱨᱮ ᱠᱚᱥᱴᱚ ᱵᱟᱝ ᱠᱚ ᱧᱮᱞ ᱟᱠᱟᱫᱟ? ᱪᱟᱦᱮ ᱵᱷᱟᱜᱽᱣᱟᱱ ᱵᱤᱨᱥᱟ ᱢᱩᱱᱰᱟ ᱜᱮ ᱧᱮᱞᱮ ᱛᱟᱵᱚᱱ ᱯᱮ, ᱩᱱᱤ ᱦᱚᱸ ᱟᱭᱟᱜ ᱠᱟᱹᱴᱤᱡ ᱡᱤᱵᱚᱱ ᱨᱮ ᱚᱱᱠᱟᱱ ᱫᱤᱱ ᱯᱟᱨᱚᱢᱚᱜ ᱠᱟᱱ ᱛᱟᱦᱮᱱᱟ, ᱡᱟᱦᱟᱸ ᱦᱤᱞᱳᱜ ᱟᱡ ᱨᱮᱱ ᱟᱭᱳ ᱵᱟᱵᱟ ᱯᱟᱥᱮᱡ ᱪᱚ ᱩᱱᱤ ᱞᱟᱹᱜᱤᱫ ᱡᱚᱢᱟᱜ ᱦᱚᱸ ᱵᱟᱹᱠᱤᱱ ᱡᱚᱴᱟᱣ ᱫᱟᱲᱮᱭᱟᱜ ᱠᱟᱱ ᱛᱟᱦᱮᱱᱟ᱾ ᱵᱟᱵᱟ ᱥᱤᱫᱷᱩ ᱠᱟᱹᱱᱦᱩ ᱛᱟᱹᱠᱤᱱᱟᱜ ᱡᱤᱵᱽᱱᱤ ᱵᱚᱱ ᱧᱮᱞᱟ, ᱩᱱᱠᱩ ᱦᱚᱸ ᱟᱹᱰᱤ ᱠᱚᱥᱴᱚ ᱠᱚ ᱯᱟᱨᱚᱢ ᱟᱠᱟᱫ ᱛᱟᱦᱮᱱᱟ᱾ ᱱᱚᱰᱮ ᱠᱟᱛᱮ ᱦᱚᱸ ᱞᱟᱹᱴᱩ ᱠᱟᱛᱮ ᱢᱚᱦᱟᱛᱢᱟ ᱜᱟᱱᱫᱷᱤᱭᱟᱜ ᱡᱤᱵᱚᱱ ᱵᱚᱱ ᱧᱮᱞᱟ, ᱩᱱᱤ ᱦᱚᱸ ᱚᱱᱠᱟᱱ ᱚᱱᱠᱟᱱ ᱫᱤᱱ ᱯᱟᱨᱚᱢᱚᱜ ᱠᱟᱱ ᱛᱟᱦᱮᱱᱟ, ᱡᱟᱦᱟᱸ ᱵᱟᱨ ᱯᱮ ᱧᱤᱫᱟᱹ ᱨᱮᱸᱜᱮᱡ ᱛᱮ ᱛᱟᱦᱮᱱ ᱠᱟᱱ ᱛᱟᱦᱮᱱᱟ᱾ ᱥᱣᱟᱢᱤ ᱵᱤᱵᱮᱠᱟᱱᱚᱱᱫ, ᱡᱟᱦᱟᱸ ᱯᱩᱨᱟᱹ ᱥᱚᱝᱥᱟᱨ ᱨᱮ ᱯᱨᱚᱥᱤᱫᱷ ᱢᱮᱱᱟᱭᱟ, ᱡᱚᱠᱷᱚᱱ ᱟᱢᱮᱨᱤᱠᱟ ᱨᱮᱱᱟᱜ ᱥᱤᱠᱟᱜᱳ ᱥᱚᱨᱵᱚᱫᱷᱚᱨᱚᱢ ᱥᱚᱢᱢᱮᱞᱚᱱᱮ ᱪᱟᱞᱟᱣ ᱞᱮᱱᱟ, ᱩᱱ ᱚᱠᱛᱚ ᱩᱱᱤ ᱵᱟᱨ ᱯᱮ ᱧᱤᱫᱟᱹ ᱦᱟᱹᱵᱤᱡ ᱨᱮᱭᱟᱲ ᱨᱟᱵᱟᱝ ᱨᱮ ᱮᱠᱮᱱ ᱦᱚᱲᱢᱚ ᱛᱮ ᱜᱤᱛᱤᱡ ᱦᱩᱭ ᱞᱮᱱ ᱛᱟᱦᱮᱱ ᱛᱟᱭᱟ ᱟᱨ ᱨᱮᱸᱜᱮᱡ ᱛᱮ ᱛᱮᱛᱟᱝ ᱛᱮ᱾ ᱚᱱᱠᱟ ᱜᱮ ᱯᱮᱭᱟᱨᱮ ᱜᱟᱛᱮ ᱠᱚ, ᱡᱩᱫᱤ ᱟᱯᱮ ᱦᱚᱸ ᱟᱯᱮᱭᱟᱜ ᱢᱚᱧᱡᱤᱞ ᱯᱮ ᱴᱷᱟᱱᱟᱣ ᱠᱮᱜᱼᱟ ᱟᱨ ᱚᱱᱟ ᱢᱚᱧᱡᱤᱞ ᱧᱟᱢ ᱞᱟᱹᱜᱤᱫ ᱛᱮ ᱥᱤᱧ ᱧᱤᱫᱟᱹ ᱵᱚᱱ ᱯᱚᱨᱤᱥᱨᱚᱢ ᱠᱮᱜᱼᱟ, ᱟᱨ ᱡᱩᱫᱤ ᱵᱚᱱ ᱯᱚᱨᱤᱥᱨᱚᱢᱟ, ᱮᱱᱠᱷᱟᱱ ᱟᱵᱚᱣᱟᱜ ᱱᱤᱥᱪᱤᱛ ᱦᱮᱱᱟᱜᱼᱟ ᱡᱮ ᱢᱮᱱᱛᱮ ᱟᱵᱚ ᱞᱚᱠᱥ ᱵᱚᱱ ᱧᱟᱢᱟ᱾ ᱟᱨ ᱟᱥᱟᱭᱮᱫ ᱟᱹᱧ ᱟᱯᱮ ᱦᱚᱸ ᱟᱹᱰᱤ ᱢᱚᱡᱽ ᱢᱚᱡᱽ ᱡᱟᱭᱜᱟ ᱯᱮ ᱛᱤᱭᱟᱹᱜ ᱛᱟᱵᱚᱱ ᱢᱟ, ᱢᱚᱡᱽ ᱢᱚᱡᱽ ᱢᱚᱧᱡᱤᱞ ᱵᱚᱱ ᱧᱟᱢ ᱢᱟ᱾ ᱱᱚᱣᱟ ᱠᱚ ᱢᱮᱱ ᱠᱟᱛᱮ ᱜᱮ ᱱᱤᱭᱟᱹ ᱵᱷᱤᱰᱤᱭᱳ ᱫᱚᱵᱚᱱ ᱢᱩᱪᱟᱹᱫ ᱮᱜᱼᱟ᱾ ᱥᱟᱱᱟᱢ ᱠᱚ ᱟᱨᱦᱚᱸ ᱫᱚᱥᱟᱨ ᱛᱮ ᱡᱚᱦᱟᱨ, ᱡᱚᱦᱟᱨ, ᱡᱚᱦᱟᱨ᱾